ᱡᱚᱦᱟᱨ ᱜᱚᱸᱥᱟᱭ, ᱛᱚᱵᱮ ᱠᱷᱟᱱ ᱱᱚᱜᱼᱚᱭ ᱵᱮᱡᱷᱟ ᱛᱩᱧ ᱱᱟᱭ ᱜᱮ ᱱᱟᱯᱟᱭ ᱜᱮ᱾ ᱛᱚᱵᱮ ᱠᱷᱟᱱ ᱟᱹᱛᱩ ᱫᱤᱥᱚᱢ ᱥᱮᱸᱫᱽᱨᱟ ᱠᱟᱨᱠᱟ ᱡᱟᱦᱟᱸ ᱠᱚᱞᱮ ᱫᱟᱬᱟᱱᱟᱞᱮ, ᱢᱟᱱᱟᱞᱮ, ᱛᱚᱵᱮ ᱠᱷᱟᱱ ᱵᱷᱤᱰᱤᱭᱳ ᱮᱢᱟᱱ ᱫᱚᱨᱠᱟᱨ ᱠᱟᱱᱟ᱾ ᱱᱟᱯᱟᱭ ᱜᱮ ᱛᱚᱵᱮ ᱠᱷᱟᱱ᱾ ᱫᱮᱥ ᱫᱤᱥᱚᱢ ᱡᱟᱠᱟᱛ ᱜᱮ ᱟᱹᱫᱤᱵᱟᱹᱥᱤ ᱦᱚᱲ ᱦᱚᱯᱚᱱ ᱫᱚ ᱯᱳᱥ ᱪᱟᱸᱫᱚ ᱢᱩᱪᱟᱹᱫᱚᱜ ᱨᱮ ᱥᱟᱠᱨᱟᱛ ᱵᱚᱱ ᱯᱟᱨᱟᱵᱚᱜᱼᱟ᱾ ᱥᱟᱠᱨᱟᱛ ᱨᱮᱫᱚ ᱪᱟᱶᱰᱤ ᱵᱟᱶᱰᱤ ᱟᱠᱷᱟᱱ ᱡᱟᱛᱛᱟ ᱮᱢᱟᱱ ᱵᱚᱱ ᱢᱟᱱᱟᱣ ᱯᱟᱞᱟᱣᱟ᱾ ᱦᱚᱞᱟ ᱫᱚ ᱛᱟᱦᱮᱸ ᱠᱟᱱᱟ ᱦᱟᱹᱠᱩ ᱠᱟᱴᱠᱚᱢ, ᱛᱮᱦᱮᱧ ᱫᱚ ᱥᱤᱧ ᱥᱟᱠᱨᱟᱛ, ᱛᱮᱦᱮᱧ ᱫᱚ ᱯᱤᱴᱷᱟᱹ ᱞᱮᱴᱚ ᱵᱮᱡᱷᱟ ᱛᱩᱧ᱾ ᱪᱚᱞᱚ ᱮᱱᱠᱷᱟᱱ ᱛᱮᱦᱮᱧ ᱫᱚ ᱩᱲᱤᱥᱥᱟ ᱯᱚᱱᱚᱛ ᱵᱷᱚᱸᱡᱽ ᱫᱤᱥᱚᱢ ᱨᱮᱭᱟᱜ ᱥᱟᱠᱨᱟᱛ ᱥᱟᱸᱫᱮᱥ ᱵᱚᱱ ᱧᱮᱞ ᱞᱮᱜᱮ᱾ ᱧᱩᱛᱩᱢ ᱫᱚ ᱦᱩᱭᱩᱜ ᱠᱟᱱᱟ, ᱱᱚᱣᱟ ᱫᱚ ᱟᱹᱛᱩ ᱫᱷᱚᱱ ᱪᱤᱛᱨᱤ᱾ ᱟᱫᱚ ᱦᱚᱞᱟ ᱫᱚᱞᱮ ᱵᱟᱹᱣᱰᱤᱭᱮᱱᱟ᱾ ᱦᱚᱞᱟ ᱫᱚ ᱦᱟᱹᱠᱩ ᱟᱨ ᱠᱟᱴᱠᱚᱢ ᱩᱱᱠᱩ ᱠᱚ ᱢᱮᱥᱟ ᱠᱟᱛᱮ ᱞᱮ ᱩᱛᱩ ᱠᱮᱫ ᱠᱚᱣᱟ᱾ ᱟᱨ ᱛᱮᱦᱮᱧ ᱫᱚ 2 ᱠᱤᱞᱳ ᱥᱩᱠᱨᱤ ᱡᱤᱞᱤᱧ ᱟᱹᱜᱩ ᱟᱠᱟᱫᱼᱟ᱾ ᱟᱫᱚ ᱛᱮᱦᱮᱧ ᱫᱚ ᱱᱟᱦᱟᱜ ᱞᱮᱴᱚᱜᱼᱟ, ᱯᱤᱴᱷᱟᱹᱭᱟᱞᱮ᱾ ᱟᱫᱚ ᱵᱟᱹᱦᱩ ᱛᱮᱠᱚ ᱫᱚ ᱱᱟᱦᱟᱜ ᱞᱮᱴᱚᱭᱟᱠᱚ, ᱯᱤᱴᱷᱟᱹᱭᱟᱠᱚ᱾ ᱟᱨ ᱟᱞᱮ ᱠᱚᱲᱟ ᱦᱚᱯᱚᱱ ᱫᱚ ᱱᱟᱦᱟᱜ ᱛᱩᱯᱩ ᱵᱟᱲᱟ ᱦᱮᱡ ᱠᱟᱛᱮ ᱟᱫᱚ ᱦᱟᱺᱰᱤ ᱞᱮ ᱵᱚᱸᱜᱟᱭᱟ᱾ ᱟᱫᱚ ᱢᱤᱫ ᱵᱟᱹᱴᱤ ᱜᱟᱱ ᱫᱚ ᱱᱟᱦᱟᱜ ᱧᱩ ᱠᱟᱜᱼᱟ᱾ ᱟᱫᱚ ᱢᱤᱥᱨᱟ ᱠᱚᱠᱚ ᱦᱮᱡ ᱟᱠᱟᱱᱟ, ᱵᱟᱨᱭᱟ ᱟᱹᱠᱤᱱ ᱢᱤᱥᱨᱟ᱾ ᱟᱫᱚ ᱫᱩᱲᱩᱵ ᱢᱤᱫ ᱠᱟᱛᱮ ᱦᱟᱺᱰᱤ ᱞᱮ ᱧᱩᱭᱟ ᱟᱨ ᱞᱮᱴᱚ ᱠᱚᱦᱚᱸ ᱞᱮ ᱡᱚᱢᱟ ᱟᱨ ᱯᱤᱴᱷᱟᱹ ᱠᱚᱦᱚᱸ ᱞᱮ ᱡᱚᱢᱟ᱾ ᱟᱫᱚ ᱚᱱᱟ ᱯᱚᱨᱮ ᱫᱚ ᱵᱮᱡᱷᱟ ᱛᱩᱧ ᱞᱮ ᱪᱟᱞᱟᱜᱼᱟ᱾ ᱵᱮᱡᱷᱟ ᱛᱩᱧ ᱪᱟᱞᱟᱣ ᱠᱟᱛᱮ ᱚᱸᱰᱮ ᱞᱮ ᱮᱱᱮᱡ ᱟᱞᱮ᱾ ᱮᱱᱮᱡ ᱟᱞᱮ, ᱚᱠᱚᱭ ᱵᱟᱡᱟᱣ ᱠᱮᱜᱼᱟᱭ ᱵᱮᱡᱷᱟ, ᱩᱱᱤ ᱫᱚᱞᱮ ᱜᱚᱜᱮᱭᱟ᱾ ᱜᱚᱜ ᱠᱟᱛᱮ ᱮᱱᱮᱡ ᱮᱱᱮᱡ ᱛᱮᱞᱮ ᱟᱹᱜᱩᱭᱮᱭᱟ᱾ ᱯᱩᱨᱟᱹ ᱯᱮ ᱮᱱᱮᱡ ᱟᱸᱜᱟ ᱩᱛᱟᱹᱨᱟ? ᱦᱚᱸ, ᱯᱩᱨᱟᱹ ᱞᱮ ᱮᱱᱮᱡ ᱟᱸᱜᱟ ᱩᱛᱟᱹᱨᱟ᱾ ᱢᱤᱫ ᱧᱤᱫᱟᱹ᱾ ᱢᱤᱫ ᱧᱤᱫᱟᱹ ᱞᱮ ᱮᱱᱮᱡᱼᱟ᱾ ᱢᱤᱫ ᱧᱤᱫᱟᱹ ᱮᱱᱮᱡ ᱠᱟᱛᱮ ᱛᱟᱯᱚᱨᱮ ᱢᱤᱫ ᱫᱤᱱᱟᱜ ᱧᱤᱫᱟᱹ ᱜᱮᱞᱮ ᱪᱮᱫ ᱯᱮ ᱮᱱᱮᱡᱼᱟ? ᱫᱚᱝ ᱪᱮ ᱞᱟᱜᱽᱬᱮ? ᱚᱱᱟ ᱫᱚ ᱵᱩᱨᱩ ᱡᱟᱛᱨᱟ ᱞᱮ ᱮᱱᱮᱡᱼᱟ᱾ ᱚᱱᱟ ᱫᱚ ᱩᱱ ᱡᱚᱠᱷᱟᱜᱟᱜ ᱫᱚ ᱵᱩᱨᱩ ᱡᱟᱛᱨᱟ ᱠᱚ ᱮᱱᱮᱡᱼᱟ᱾ ᱢᱟᱥᱮ ᱢᱤᱫᱴᱟᱝ ᱥᱟᱠᱨᱟᱛ ᱥᱮᱨᱮᱧ ᱧᱚᱜ ᱵᱤᱱ ᱢᱤᱫᱴᱟᱝ᱾ ᱚᱱᱟ ᱨᱮᱭᱟᱜ ᱥᱟᱠᱨᱟᱛ ᱨᱮᱭᱟᱜ ᱚᱱᱟ ᱫᱚᱵᱚ ᱢᱮᱛᱟᱜᱼᱟ ᱱᱟᱦᱟᱜ ᱵᱩᱰᱷᱤ ᱜᱟᱹᱲᱤ ᱮᱱᱮᱡ᱾ ᱵᱩᱰᱷᱤ ᱜᱟᱹᱲᱤ ᱞᱮ ᱪᱟᱞᱟᱜᱼᱟ, ᱚᱲᱟᱜ ᱚᱲᱟᱜ ᱞᱮ ᱫᱟᱬᱟᱱᱟ᱾ ᱪᱮᱫ ᱞᱮᱠᱟ ᱯᱮ ᱥᱮᱨᱮᱧᱟ? ᱟᱫᱚ ᱚᱱᱟ ᱞᱤᱧ ᱞᱟᱹᱭ ᱜᱚᱫᱮᱜᱼᱟ ᱱᱟᱦᱟᱜ ᱥᱮᱨᱮᱧ᱾ ᱮ ᱵᱷᱮᱸᱫᱟ ᱛᱤᱧ ᱫᱟᱝ ᱰᱩᱵᱩᱞᱩ ᱛᱤᱧ ᱫᱟ ᱵᱷᱮᱸᱫᱟᱝ ᱰᱷᱚᱰᱟ ᱥᱮᱫ, ᱦᱚᱞᱟ ᱯᱤᱴᱷᱟᱹ ᱠᱟᱠᱲᱟ ᱪᱟᱝ ᱵᱟᱞᱮ ᱡᱚᱡᱚᱢᱟ᱾ ᱱᱮᱢᱮ ᱠᱷᱟᱱᱟ ᱫᱚ ᱱᱮᱢᱟᱞᱮ ᱯᱮ ᱜᱚ, ᱵᱟᱝ ᱠᱷᱟᱱᱟ ᱫᱚ ᱢᱚᱬᱮ ᱢᱟᱦᱟ ᱜᱟᱹᱲᱭᱟᱹ ᱜᱟᱹᱲᱤ ᱵᱟᱥᱟ ᱦᱟᱯᱮᱭᱟ᱾ ᱵᱷᱮᱛᱟᱹ ᱵᱷᱮᱫᱟᱝ ᱛᱤᱧ ᱫᱟᱝ ᱰᱩᱵᱩᱞᱩ ᱛᱤᱧ ᱫᱟ ᱵᱷᱮᱸᱫᱟᱝ ᱰᱷᱚᱰᱟ ᱥᱮᱫ, ᱦᱚᱞᱟ ᱯᱤᱴᱷᱟᱹ ᱠᱟᱠᱲᱟ ᱪᱟᱝ ᱵᱟᱞᱮ ᱡᱚᱡᱚᱢᱟ᱾ ᱨᱤᱱᱤᱡ ᱠᱟᱱᱟᱞᱤᱧ, ᱢᱟᱨᱮ ᱢᱟᱹᱡᱷᱤ᱾ ᱪᱮᱫ ᱞᱮᱠᱟ ᱯᱚᱨᱚᱵᱽ ᱠᱚ? ᱛᱮᱦᱮᱧ ᱫᱚ ᱦᱩᱭᱩᱜ ᱠᱟᱱᱟ, ᱟᱞᱮ ᱫᱚ ᱥᱤᱢ ᱥᱟᱺᱰᱤ ᱞᱤᱧ ᱛᱷᱟᱯᱟ ᱜᱚᱡ ᱟᱠᱟᱫᱮᱭᱟ ᱫᱩᱣᱟᱹᱨ ᱨᱮ᱾ ᱟᱨ ᱛᱮᱦᱮᱧ ᱫᱚ ᱤᱥᱤᱱ ᱵᱟᱥᱟᱝ ᱠᱚ ᱱᱟᱯᱟᱭ ᱜᱮ ᱦᱩᱭ ᱟᱠᱟᱱᱟ᱾ ᱟᱨ ᱱᱚᱜᱼᱚᱭ ᱱᱟᱦᱟᱜ ᱞᱮᱴᱚ ᱠᱚ ᱪᱚᱸᱫᱟ ᱦᱚᱸ ᱪᱟᱹᱞᱩ ᱟᱠᱟᱱᱟ ᱟᱨ ᱵᱷᱤᱛᱟᱹᱨ ᱨᱮᱫᱚ ᱛᱟᱝ ᱦᱟᱺᱰᱤ ᱞᱤᱧ ᱵᱚᱸᱜᱟ ᱦᱩᱭ ᱟᱠᱟᱫᱼᱟ᱾ ᱛᱚ ᱱᱚᱜᱼᱚᱭ ᱱᱟᱦᱟᱜ ᱜᱤᱫᱽᱨᱟᱹ ᱯᱤᱫᱽᱨᱟᱹ ᱠᱚ ᱡᱚᱢ ᱦᱚᱸ ᱪᱟᱹᱞᱩ ᱟᱠᱟᱱᱟ᱾ ᱱᱮᱜᱼᱮ ᱱᱟᱦᱟᱜ ᱱᱚᱜᱼᱚᱭ ᱡᱮ ᱟᱨ ᱢᱤᱫ ᱰᱚᱸᱰᱮᱠ ᱠᱷᱟᱱ ᱜᱮ ᱱᱟᱦᱟᱜ ᱡᱚᱢ ᱧᱩ ᱠᱚᱞᱮ ᱪᱟᱵᱟ ᱟᱠᱟᱫᱼᱟ᱾ ᱟᱨ ᱛᱤᱱᱟᱹᱜ ᱟᱨ ᱟᱫᱷᱟ ᱜᱷᱚᱱᱴᱟ ᱠᱷᱟᱱ ᱜᱮ ᱱᱟᱦᱟᱜ ᱞᱮ ᱪᱟᱞᱟᱜ ᱠᱟᱱᱟ ᱵᱮᱡᱷᱟ ᱛᱩᱧ᱾ ᱪᱟᱞᱟᱣ ᱫᱚ ᱪᱟᱞᱟᱣ ᱦᱩᱭ ᱠᱟᱱᱟ᱾ ᱦᱤᱞᱟᱹᱣ ᱜᱮ ᱤᱧ᱾ ᱪᱤᱠᱟᱹᱭᱟᱢ? ᱛᱤᱸᱜᱩ᱾ ᱞᱚᱜᱚᱱ, ᱞᱚᱜᱚᱱ᱾ ᱱᱚᱛᱮ ᱯᱮ, ᱱᱚᱛᱮ᱾ ᱱᱤᱭᱟᱹ ᱵᱟᱨ ᱫᱷᱟᱣ ᱟᱨ ᱥᱩᱱᱟᱹᱢ ᱫᱷᱟᱣ᱾ ᱥᱚᱢᱟ ᱢᱮᱫ ᱫᱷᱟᱣ, ᱥᱚᱢᱟ ᱢᱮᱫ ᱫᱷᱟᱣ᱾ ᱥᱚᱢᱟ ᱫᱚ ᱱᱚᱣᱟ ᱯᱟᱥᱴᱟ᱾ ᱦᱟᱱᱟ ᱯᱟᱥᱴᱟ᱾ ᱟᱹᱛᱩ ᱫᱚ? ᱟᱹᱛᱩ ᱫᱷᱚᱱᱪᱩᱛᱨᱤ᱾ ᱪᱮᱫ ᱞᱮᱠᱟ ᱯᱟᱨᱟᱵᱽ ᱨᱮᱭᱟᱜ ᱠᱟᱛᱷᱟ? ᱯᱟᱨᱟᱵᱽ ᱫᱚ ᱜᱩᱨᱤᱡ ᱠᱚᱧ ᱪᱟᱵᱟ ᱵᱟᱲᱟ ᱟᱠᱟᱜᱼᱟ᱾ ᱱᱤᱛᱚᱜ ᱫᱚ ᱫᱟᱠᱟ ᱠᱚ ᱩᱛᱩ ᱠᱚᱧ ᱤᱥᱤᱱ ᱟᱠᱟᱫ ᱠᱚᱣᱟ᱾ ᱤᱧ ᱡᱟᱶᱟᱭ ᱥᱤᱢᱮ ᱛᱷᱟᱯᱟ ᱜᱚᱡ ᱟᱠᱟᱫ ᱠᱤᱱᱟ, ᱩᱱᱠᱤᱱ ᱠᱚ ᱞᱮ ᱞᱮᱴᱚᱭᱮᱫ ᱠᱤᱱᱟ᱾ ᱟᱨ ᱦᱟᱺᱰᱤ ᱢᱤᱫ ᱵᱟᱹᱴᱤ ᱞᱤᱧ ᱛᱟᱝ ᱞᱟᱜ ᱛᱮᱞᱤᱧ ᱧᱩ ᱧᱚᱜ ᱟᱠᱟᱫᱼᱟ ᱠᱟᱹᱴᱤᱡ ᱛᱟᱞᱟᱝ᱾ ᱵᱚᱸᱜᱟ ᱥᱟᱨᱮᱡ᱾ ᱪᱮᱫ ᱞᱮᱠᱟ ᱮᱱᱮᱡ ᱥᱮᱨᱮᱧ ᱠᱚ? ᱮᱱᱮᱡ ᱥᱮᱨᱮᱧ ᱫᱚ ᱫᱟᱠᱟ ᱞᱮ ᱡᱚᱢ ᱠᱟᱛᱮᱫ ᱞᱮ ᱪᱟᱞᱟᱜᱼᱟ, ᱵᱮᱡᱷᱟ ᱠᱚ ᱛᱩᱧᱟ, ᱚᱸᱰᱮ ᱧᱮᱧᱮᱞ ᱞᱮ ᱪᱟᱞᱟᱜᱼᱟ, ᱮᱱᱮᱡ ᱟᱞᱮ᱾ ᱵᱮᱡᱷᱟ ᱚᱠᱚᱭ ᱛᱩᱧᱮ ᱵᱟᱡᱟᱣ ᱞᱮᱠᱷᱟᱱ? ᱚᱠᱚᱭ ᱵᱮᱡᱷᱟᱭ ᱛᱩᱧ ᱵᱟᱡᱟᱣ ᱞᱮᱠᱷᱟᱡ ᱫᱚ ᱩᱱᱤ ᱫᱚ ᱜᱚᱜ ᱟᱹᱜᱩᱭᱮᱭᱟᱞᱮ᱾ ᱮᱱᱮᱡ ᱮᱱᱮᱡ ᱛᱮ? ᱮᱱᱮᱡ ᱮᱱᱮᱡ ᱛᱮ᱾ ᱯᱮ ᱟᱹᱜᱩᱭᱮᱭᱟ? ᱟᱹᱜᱩᱭᱮᱭᱟᱞᱮ᱾ ᱱᱚᱣᱟ ᱫᱚ ᱪᱮᱫ ᱯᱟᱨᱟᱵᱽ ᱱᱟᱦᱟᱜ ᱛᱟᱵᱚᱱ? ᱥᱟᱠᱨᱟᱛ ᱯᱟᱨᱟᱵᱽ ᱠᱟᱱᱟ᱾ ᱟᱹᱰᱤ ᱨᱟᱹᱥᱠᱟᱹ ᱨᱮᱯᱮ ᱯᱟᱨᱟᱵᱚᱜ ᱠᱟᱱᱟ? ᱦᱳᱭ᱾ ᱪᱮᱫ ᱞᱮᱠᱟ ᱯᱮ ᱥᱟᱠᱨᱟᱛ ᱮᱱᱟ? ᱥᱟᱠᱨᱟᱛ ᱫᱚ ᱱᱚᱜᱼᱚᱭ ᱵᱮᱥ ᱜᱮᱞᱮ ᱥᱟᱠᱨᱟᱛ ᱮᱱᱟ᱾ ᱥᱩᱠᱨᱤ ᱡᱤᱞ ᱠᱚᱞᱮ ᱟᱹᱜᱩ ᱠᱮᱜᱼᱟ, ᱯᱤᱴᱷᱟᱹ ᱞᱮᱴᱚ ᱵᱟᱲᱟ ᱠᱮᱜᱼᱟ ᱞᱮ, ᱟᱫᱚᱢ ᱫᱚᱞᱮ ᱞᱮᱴᱚ ᱠᱮᱜᱼᱟ, ᱟᱫᱚᱢ ᱫᱚᱞᱮ ᱯᱤᱴᱷᱟᱹ ᱠᱮᱜᱼᱟ᱾ ᱟᱨ ᱯᱤᱴᱷᱟᱹ ᱠᱚᱫᱚ ᱜᱤᱫᱽᱨᱟᱹ ᱠᱚᱞᱮ ᱮᱢ ᱵᱟᱲᱟ ᱟᱫ ᱠᱚᱣᱟ᱾ ᱟᱨ ᱞᱮᱴᱚ ᱫᱚ ᱱᱟᱦᱟᱜ ᱟᱞᱮ ᱵᱩᱰᱷᱟᱹ ᱵᱩᱰᱷᱤ ᱮᱛᱮᱱ ᱵᱚᱸᱜᱟ ᱵᱩᱨᱩ ᱵᱟᱲᱟ ᱠᱟᱛᱮᱫ ᱞᱮ ᱧᱩᱭᱟᱞᱤᱧ, ᱡᱚᱢᱟᱞᱤᱧ᱾ ᱦᱟᱺᱰᱤ ᱵᱚᱸᱜᱟ ᱠᱟᱛᱮᱫ ᱞᱤᱧ ᱧᱩᱭᱟ᱾ ᱛᱟᱯᱚᱨᱮ ᱚᱠᱟ ᱥᱮᱫ ᱧᱩ ᱵᱟᱲᱟ ᱠᱟᱛᱮᱫ ᱫᱟᱠᱟ ᱩᱛᱩ ᱠᱚᱞᱮ ᱤᱥᱤᱱ ᱛᱮ ᱟᱫᱚ ᱵᱷᱮᱡᱟ ᱛᱩᱧ ᱧᱮᱞ ᱞᱮ ᱪᱟᱞᱟᱜᱼᱟ᱾ ᱟᱨ ᱮᱱᱮᱡ ᱠᱚᱫᱚ? ᱮᱱᱮᱡ ᱠᱚ ᱟᱨᱚ ᱦᱩᱭᱩᱜᱼᱟ᱾ ᱮᱱᱮᱡ ᱠᱚ ᱦᱩᱭᱩᱜᱼᱟ, ᱮᱱᱮᱡ ᱥᱮᱨᱮᱧ ᱵᱟᱲᱟ ᱠᱟᱛᱮ ᱦᱤᱡᱩᱜ ᱛᱮᱞᱮ ᱜᱤᱛᱤᱡ ᱡᱚᱝᱟ᱾